ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱫᱟᱨᱟᱭ ᱠᱟᱱᱟ ᱡᱮᱜᱮᱛ ᱟᱹᱫᱤᱵᱟᱹᱥᱤ ᱢᱟᱦᱟ᱾ ᱠᱚᱨᱳᱱᱟ ᱟᱣᱦᱟᱞ ᱨᱮ ᱛᱟᱦᱮᱸ ᱠᱟᱛᱮ ᱦᱚᱸ ᱫᱤᱥᱚᱢ ᱡᱟᱠᱟᱛ ᱜᱮ ᱟᱯᱱᱟᱨ ᱫᱟᱲᱮᱭᱟᱜ ᱞᱮᱠᱟ ᱵᱷᱟᱹᱨᱤ ᱵᱷᱚᱨᱚᱢ ᱥᱟᱞᱟᱜ ᱜᱮ 166 ᱟᱱᱟᱜ ᱦᱩᱞ ᱢᱟᱦᱟ ᱢᱟᱱᱟᱣ ᱯᱟᱞᱟᱣ ᱟᱠᱟᱱᱟ᱾ ᱦᱩᱞ ᱢᱟᱦᱟ ᱞᱮᱠᱟᱜᱮ ᱟᱹᱫᱤᱵᱟᱹᱥᱤ ᱦᱚᱲ ᱦᱚᱯᱚᱱ ᱠᱚ ᱥᱟᱯᱲᱟᱜ ᱠᱟᱱᱟ ᱡᱮᱜᱮᱛ ᱟᱹᱫᱤᱵᱟᱹᱥᱤ ᱢᱟᱦᱟ ᱢᱟᱱᱟᱣ ᱢᱟᱯᱟᱱᱟᱣ᱾ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱨᱮᱭᱟᱜ ᱵᱳᱣᱟᱲᱤᱡᱳᱨ ᱯᱨᱚᱠᱷᱚᱸᱰ ᱟᱣᱛᱟ ᱨᱮ ᱢᱮᱱᱟᱜ ᱫᱚᱨᱢᱟᱪᱷᱟᱛᱟ ᱵᱤᱨᱫᱟᱹᱜᱟᱲ ᱰᱟᱹᱦᱤ ᱨᱮ ᱟᱹᱫᱤᱵᱟᱹᱥᱤ ᱢᱚᱦᱟᱥᱚᱵᱷᱟ ᱵᱳᱣᱟᱲᱤᱡᱳᱨ ᱦᱚᱛᱮᱛᱮ 9 ᱟᱜᱚᱥᱴ ᱡᱮᱜᱮᱛ ᱟᱹᱫᱤᱵᱟᱹᱥᱤ ᱢᱟᱦᱟ ᱢᱟᱱᱟᱣ ᱞᱟᱹᱜᱤᱫ ᱵᱳᱣᱟᱲᱤᱡᱳᱨ ᱯᱨᱚᱠᱷᱚᱸᱰ ᱠᱳᱚᱨᱰᱤᱱᱮᱴᱚᱨ ᱵᱟᱵᱩᱞᱟᱞ ᱢᱟᱨᱟᱱᱰᱤᱭᱟᱜ ᱟᱹᱭᱩᱨ ᱛᱮ ᱢᱤᱫ ᱫᱩᱯᱲᱩᱵ ᱠᱚ ᱥᱟᱯᱲᱟᱣ ᱞᱮᱫᱟ᱾ ᱡᱮᱜᱮᱛ ᱟᱹᱫᱤᱵᱟᱹᱥᱤ ᱢᱟᱦᱟ ᱫᱚ ᱵᱷᱟᱹᱨᱤ ᱵᱷᱚᱨᱚᱢ ᱥᱟᱞᱟᱜ ᱢᱟᱱᱟᱣ ᱯᱟᱞᱟᱣ ᱦᱩᱭᱩᱜᱼᱟ ᱢᱮᱱᱛᱮ ᱜᱟᱞᱢᱟᱨᱟᱣ ᱨᱮᱠᱚ ᱜᱚᱴᱟ ᱠᱮᱫᱟ᱾ ᱪᱚᱞᱚ ᱮᱱᱠᱷᱟᱱ ᱟᱞᱮᱨᱮᱱ ᱜᱳᱰᱰᱟ ᱡᱮᱞᱟ ᱨᱮᱭᱟᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱛᱮᱦᱮᱧ ᱱᱚᱣᱟ ᱜᱳᱰᱰᱟ ᱡᱮᱞᱟ ᱨᱮᱭᱟᱜ ᱵᱳᱣᱟᱲᱤᱡᱳᱨ ᱯᱨᱚᱠᱷᱚᱸᱰ ᱚᱱᱛᱚᱨᱜᱚᱛ ᱫᱚᱨᱢᱟ ᱥᱠᱩᱞ ᱚᱠᱟ ᱯᱨᱟᱝᱜᱚᱱ ᱢᱮᱱᱟᱜ, ᱱᱚᱰᱮ ᱯᱮ ᱫᱩᱲᱩᱵ ᱟᱠᱟᱱ ᱨᱮᱭᱟᱜ ᱢᱮᱱ ᱩᱫᱽᱫᱮᱥ ᱫᱚ ᱪᱮᱫ ᱠᱟᱱᱟ? ᱛᱮᱦᱮᱧ ᱚᱠᱟ ᱵᱳᱣᱟᱲᱤᱡᱳᱨ ᱯᱨᱚᱠᱷᱚᱸᱰ ᱤᱠᱟᱭ ᱟᱹᱫᱤᱵᱟᱹᱥᱤ ᱢᱚᱦᱟᱥᱚᱵᱷᱟ ᱨᱮᱭᱟᱜ ᱚᱠᱟ ᱵᱳᱭᱴᱷᱚᱠ ᱦᱩᱭᱮᱱ, ᱱᱚᱣᱟ ᱫᱚ ᱟᱜᱟᱢᱤ ᱚᱠᱟ 9 ᱟᱜᱚᱥᱴ ᱵᱤᱥᱣ ᱟᱹᱫᱤᱵᱟᱹᱥᱤ ᱫᱤᱵᱚᱥ 2021 ᱢᱟᱱᱟᱣ ᱨᱮᱭᱟᱜ ᱠᱟᱱ, ᱚᱱᱟ ᱛᱮᱭᱟᱨᱤ ᱥᱚᱢᱵᱚᱱᱫᱷ ᱜᱮᱞᱮ ᱵᱳᱭᱴᱷᱚᱠ ᱠᱮᱫᱟ᱾ ᱟᱪᱪᱷᱟ, ᱱᱚᱣᱟ ᱨᱮᱭᱟᱜ ᱨᱩᱯᱨᱮᱠᱷᱟ ᱫᱚ ᱪᱮᱫ ᱞᱮᱠᱟ ᱯᱮ ᱤᱭᱟᱹ ᱠᱮᱫᱟ? ᱨᱩᱯᱨᱮᱠᱷᱟ ᱫᱚ ᱩᱱ ᱦᱤᱞᱳᱜ ᱟᱹᱫᱤᱵᱟᱹᱥᱤ ᱢᱚᱦᱟᱥᱚᱵᱷᱟ ᱢᱟᱫᱽᱫᱷᱚᱢ ᱛᱮ ᱯᱩᱨᱮ ᱵᱳᱣᱟᱲᱤᱡᱳᱨ ᱯᱨᱚᱠᱷᱚᱸᱰ ᱥᱛᱚᱨ ᱨᱮ ᱢᱟᱱᱟᱣ ᱦᱩᱭᱩᱜᱼᱟ᱾ ᱟᱨ ᱱᱚᱣᱟ ᱨᱮᱭᱟᱜ ᱛᱮᱭᱟᱨᱤ ᱞᱟᱹᱜᱤᱫ ᱯᱩᱨᱟᱹ ᱱᱚᱣᱟ ᱠᱚᱢᱤᱴᱤ ᱨᱮᱱ ᱛᱤᱱᱟᱹᱜ ᱢᱮᱢᱵᱟᱨᱥ ᱢᱮᱱᱟᱜ ᱞᱮ, ᱡᱚᱛᱚ ᱦᱚᱲᱟᱜ ᱢᱚᱛᱟᱢᱚᱛ ᱛᱮ ᱛᱟᱹᱭ ᱟᱠᱟᱱᱟ᱾ ᱟᱨ ᱟᱜᱽᱞᱟ ᱵᱳᱭᱴᱷᱚᱠ ᱞᱩᱠᱷᱤᱵᱟᱨ ᱦᱤᱞᱳᱜ ᱞᱮ ᱫᱚᱦᱚ ᱟᱠᱟᱫᱼᱟ᱾ ᱟᱪᱪᱷᱟ᱾ ᱚᱱᱟ ᱛᱮᱭᱟᱨᱤ ᱥᱚᱢᱵᱚᱱᱫᱷ ᱜᱮ᱾ ᱟᱨ ᱡᱮᱭᱥᱮ ᱡᱮᱭᱥᱮ ᱱᱟᱡᱫᱤᱠ ᱪᱟᱞᱟᱜᱼᱟ ᱫᱤᱱ, ᱚᱱᱠᱟ ᱜᱮ ᱱᱚᱣᱟ ᱨᱮᱭᱟᱜ ᱠᱟᱨᱭᱚᱠᱨᱚᱢ ᱦᱚᱸ ᱞᱟᱦᱟᱛᱮ ᱵᱟᱲᱦᱟᱣ ᱪᱟᱞᱟᱜᱼᱟ᱾ ᱟᱨ ᱛᱤᱱᱟᱹᱜ ᱫᱷᱟᱹᱨᱤᱡ ᱱᱚᱣᱟ ᱠᱟᱨᱭᱚᱠᱨᱚᱢ ᱨᱮᱭᱟᱜ ᱥᱚᱯᱷᱚᱞᱛᱟ ᱵᱟᱝ ᱧᱟᱢᱟ ᱩᱱ ᱫᱷᱟᱹᱨᱤᱡ ᱟᱞᱮ ᱯᱨᱚᱭᱟᱥ ᱟᱨ ᱞᱟᱦᱟᱛᱮ ᱠᱩᱨᱩᱢᱩᱴᱩ ᱨᱮᱜᱮ ᱞᱮ ᱛᱟᱦᱮᱱᱟ᱾ ᱟᱹᱫᱤᱵᱟᱹᱥᱤ ᱢᱟᱦᱟᱥᱚᱵᱷᱟ ᱚᱠᱟ ᱧᱩᱛᱩᱢ ᱢᱮᱱᱚᱜᱚᱜ ᱠᱟᱱ, ᱱᱚᱣᱟ ᱨᱮᱭᱟᱜ ᱢᱩᱠᱷᱭᱚ ᱩᱫᱽᱫᱮᱥ ᱫᱚ ᱪᱮᱫ ᱠᱟᱱᱟ? ᱱᱚᱣᱟ ᱟᱹᱫᱤᱵᱟᱹᱥᱤ ᱢᱟᱦᱟᱥᱚᱵᱷᱟ ᱨᱮᱭᱟᱜ ᱩᱫᱽᱫᱮᱥ ᱫᱚ ᱱᱚᱣᱟ ᱠᱟᱱᱟ, ᱵᱳᱣᱟᱨᱤᱡᱳᱨ ᱯᱨᱚᱠᱷᱚᱸᱰ ᱠᱷᱟᱥᱠᱟᱨ ᱟᱹᱫᱤᱵᱟᱹᱥᱤ ᱵᱚᱦᱩᱞ ᱪᱷᱮᱛᱨᱚ ᱠᱟᱱᱟ᱾ ᱢᱮᱱᱠᱷᱟᱱ ᱟᱹᱫᱤᱵᱟᱹᱥᱤ ᱠᱚ ᱱᱤᱛᱟᱜ ᱥᱚᱢᱚᱭ ᱨᱮ ᱚᱠᱟ ᱠᱚ ᱨᱤᱰᱟᱹᱲ ᱥᱮᱠᱚ ᱨᱚᱰᱚᱡ ᱚᱪᱚᱜ ᱠᱟᱱ, ᱱᱚᱣᱟ ᱠᱚ ᱠᱷᱚᱡ ᱵᱟᱧᱪᱟᱜ ᱞᱟᱹᱜᱤᱫ ᱱᱚᱣᱟ ᱟᱹᱫᱤᱵᱟᱹᱥᱤ ᱢᱟᱦᱟᱥᱚᱵᱷᱟ ᱫᱚ ᱟᱥᱚᱞ ᱩᱫᱽᱫᱮᱥ ᱠᱟᱱ ᱛᱟᱭᱟ ᱡᱮ ᱱᱚᱰᱮᱱ ᱠᱚ ᱟᱹᱫᱤᱵᱟᱹᱥᱤ ᱠᱚᱣᱟᱜ ᱩᱛᱛᱷᱟᱱ ᱦᱩᱭᱩᱜ, ᱚᱠᱟ ᱚᱛᱛᱟᱪᱟᱨ ᱥᱮ ᱚᱠᱟ ᱫᱤᱠᱠᱟᱛ ᱠᱚ ᱢᱚᱦᱥᱩᱥᱮᱫ ᱠᱟᱱ, ᱚᱱᱟ ᱠᱷᱚᱡ ᱠᱚ ᱨᱚᱠᱪᱷᱟ ᱫᱟᱲᱮᱭᱟᱜ, ᱵᱟᱧᱪᱟᱣ ᱫᱟᱲᱮᱭᱟᱜ ᱟᱨ ᱟᱠᱚᱣᱟᱜ ᱦᱚᱠ ᱟᱨ ᱚᱫᱷᱤᱠᱟᱨ ᱞᱟᱹᱜᱤᱫ ᱠᱚ ᱜᱟᱞᱢᱟᱨᱟᱣ ᱫᱟᱲᱮᱭᱟᱜ, ᱩᱱᱠᱩ ᱨᱮ ᱢᱤᱫᱴᱮᱱ ᱫᱟᱲᱮ ᱡᱟᱱᱟᱢᱚᱜ, ᱱᱚᱣᱟ ᱢᱮᱱ ᱠᱟᱛᱮ ᱱᱚᱣᱟ ᱟᱹᱫᱤᱵᱟᱹᱥᱤ ᱢᱟᱦᱟᱥᱚᱵᱷᱟ ᱫᱚ ᱱᱚᱰᱮ ᱱᱤᱛᱚᱜ ᱠᱟᱹᱢᱤ ᱦᱚᱨᱟᱭ ᱮᱦᱚᱵ ᱟᱠᱟᱫᱼᱟ᱾ ᱟᱪᱪᱷᱟ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱟᱵᱩᱞᱟᱞ ᱢᱟᱨᱟᱱᱰᱤ᱾ ᱯᱳᱥᱴ? ᱯᱳᱥᱴ ᱵᱳᱣᱟᱨᱤᱡᱳᱨ ᱟᱨ ᱜᱳᱰᱰᱟ ᱡᱮᱞᱟ᱾ ᱴᱷᱤᱠ᱾ ᱞᱳᱝᱫᱟ᱾ ᱟᱨ ᱢᱟᱦᱟᱥᱚᱵᱷᱟ ᱨᱮᱱ ᱥᱚᱝᱭᱳᱡᱚᱠ ᱦᱚᱸ ᱠᱟᱱᱟᱹᱧ᱾ ᱟᱪᱪᱷᱟ, ᱴᱷᱤᱠ᱾ ᱫᱟᱨᱟᱭ ᱠᱟᱱ 2025 ᱢᱤᱥᱚᱱ ᱚᱞᱪᱤᱠᱤ ᱨᱮᱭᱟᱜ ᱡᱚᱥ ᱨᱮ ᱥᱮᱴᱮᱨᱚᱜ ᱞᱟᱹᱜᱤᱫ ᱜᱮ ᱟᱭᱢᱟ ᱠᱞᱟᱵᱽ ᱥᱮ ᱜᱟᱶᱛᱟ ᱯᱟᱦᱴᱟ ᱠᱷᱚᱱ ᱚᱞ ᱤᱛᱩᱱ ᱟᱥᱲᱟ ᱢᱮᱱᱫᱚ ᱚᱞᱪᱤᱠᱤ ᱪᱮᱢᱮᱫ ᱟᱠᱷᱲᱟ ᱠᱚ ᱡᱷᱤᱡ ᱟᱠᱟᱫᱟ᱾ ᱛᱚᱵᱮ ᱟᱫᱚᱢ ᱠᱚᱫᱚ ᱟᱹᱰᱤ ᱯᱟᱹᱦᱤᱞ ᱠᱷᱚᱱ ᱜᱮ ᱥᱟᱱᱛᱟᱲᱤ ᱛᱮ ᱚᱞᱚᱜ ᱯᱟᱲᱦᱟᱣ ᱥᱮ ᱥᱟᱱᱛᱟᱲᱤ ᱟᱠᱷᱚᱨ ᱛᱮ ᱚᱞ ᱯᱟᱲᱦᱟᱣ ᱪᱮᱢᱮᱫ ᱟᱠᱷᱲᱟ ᱠᱚ ᱪᱟᱞᱟᱣ ᱟᱹᱜᱩᱭᱮᱫᱟ᱾ ᱚᱱᱠᱟᱜᱮ ᱩᱲᱤᱥᱥᱟ ᱯᱚᱱᱚᱛ ᱠᱮᱣᱚᱱᱡᱷᱚᱨ ᱡᱮᱞᱟ ᱠᱟᱱᱰᱨᱟᱯᱩᱥ ᱟᱛᱳ ᱨᱮ ᱠᱟᱡᱚᱞ ᱚᱞ ᱤᱛᱩᱱ ᱧᱩᱛᱩᱢᱟᱱ ᱪᱮᱢᱮᱫ ᱟᱥᱲᱟ ᱛᱟᱞᱟᱛᱮ ᱚᱞᱚᱜ ᱯᱟᱲᱦᱟᱣ ᱥᱟᱶᱛᱮ ᱚᱞᱪᱤᱠᱤ ᱟᱠᱷᱚᱨ ᱥᱮᱬᱟ ᱨᱮᱭᱟᱜ ᱠᱚ ᱠᱩᱨᱩᱢᱩᱴᱩ ᱟᱠᱟᱫᱟ᱾ ᱱᱤᱭᱟᱹ ᱪᱟᱸᱫᱳ ᱨᱮᱭᱟᱜ ᱯᱟᱨᱚᱢᱮᱱ 16 ᱡᱩᱞᱟᱭ ᱡᱟᱹᱨᱩᱢ ᱢᱟᱦᱟ ᱦᱤᱞᱳᱜ ᱢᱤᱫ ᱥᱟᱯᱲᱟᱣ ᱟᱠᱷᱲᱟ ᱛᱟᱞᱟᱛᱮ ᱥᱤᱫ ᱥᱟᱠᱟᱢ ᱢᱮᱱᱫᱚ ᱥᱟᱨᱴᱤᱯᱷᱤᱠᱮᱴ ᱠᱚ ᱮᱢ ᱪᱟᱞᱟᱫ ᱠᱚᱣᱟ᱾ ᱚᱱᱟ ᱥᱟᱯᱲᱟᱣ ᱟᱠᱷᱲᱟ ᱨᱮ ᱱᱮᱣᱛᱟ ᱯᱮᱲᱟ ᱞᱮᱠᱟᱛᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱮᱱ ᱯᱟᱨᱥᱮᱛ ᱢᱟᱹᱱ ᱪᱷᱚᱴᱚᱨᱟᱭ ᱢᱩᱨᱢᱩ, ᱥᱩᱛᱨᱮᱛ ᱴᱤᱵᱩᱨᱟᱭ ᱢᱩᱨᱢᱩ ᱟᱨ ᱠᱟᱱᱰᱨᱟ ᱜᱚᱨᱟᱢ ᱱᱟᱭᱠᱮ ᱢᱟᱱᱚᱛᱟᱱ ᱤᱥᱥᱚᱨ ᱴᱩᱰᱩ ᱥᱟᱶᱛᱮ ᱟᱭᱢᱟ ᱟᱛᱳ ᱨᱮᱱ ᱢᱟᱹᱡᱷᱤ ᱵᱟᱵᱟ, ᱱᱟᱭᱠᱮ ᱵᱟᱵᱟ ᱠᱚ ᱥᱮᱴᱮᱨ ᱛᱟᱦᱮᱸ ᱠᱟᱛᱮ ᱱᱚᱣᱟ ᱠᱟᱹᱢᱤ ᱦᱚᱨᱟ ᱠᱚ ᱥᱟᱹᱠᱷᱤ ᱥᱚᱵᱷᱟ ᱠᱮᱫᱟ᱾ ᱵᱤᱢᱚᱞ ᱵᱟᱹᱵᱩ ᱫᱚ ᱱᱚᱜᱼᱚ ᱱᱚᱝᱠᱟᱱ ᱜᱟᱡᱟᱲ ᱨᱮ, ᱧᱮᱞ ᱧᱟᱢ ᱮᱫᱟ ᱯᱮ ᱤᱧᱟᱹᱜ ᱛᱟᱭᱚᱢ ᱥᱮᱫ, ᱱᱚᱛᱮ ᱨᱮᱜᱮ ᱠᱚ ᱫᱚᱦᱚ ᱞᱮᱫᱮᱭᱟ, ᱱᱚᱛᱮ ᱨᱮᱜᱮ ᱠᱚ ᱛᱚᱯᱟ ᱞᱮᱫᱮᱭᱟ, ᱛᱟᱨᱟ ᱛᱟᱨᱟ ᱠᱚ ᱛᱚᱯᱟ ᱞᱮᱫᱮᱭᱟ᱾ ᱵᱚᱥᱛᱟ ᱨᱮ ᱥᱟᱢᱵᱟᱣ ᱠᱟᱛᱮ᱾ ᱧᱮᱧᱮᱞᱤᱭᱟᱹ ᱠᱚ, ᱧᱮᱞᱮᱫ ᱛᱟᱵᱚᱱᱟᱯᱮ ᱥᱟᱱᱛᱟᱲᱤ ᱪᱮᱱᱮᱞ ᱨᱮ ᱯᱩᱭᱞᱩ ᱠᱨᱟᱭᱤᱢ᱾ ᱪᱮᱫ ᱞᱮᱠᱟᱱ ᱠᱨᱟᱭᱤᱢ? ᱫᱩᱞᱟᱹᱲ ᱪᱮᱛᱟᱱ ᱨᱮᱱᱟᱜ ᱠᱨᱟᱭᱤᱢ᱾ ᱵᱤᱢᱚᱞᱮ ᱥᱤᱵᱤᱞᱟᱭ ᱠᱟᱱ ᱛᱟᱦᱮᱸᱫ ᱟᱨ ᱢᱤᱫᱴᱟᱝ ᱵᱟᱹᱦᱩᱲᱤᱭᱟᱹ ᱠᱩᱲᱤ ᱦᱚᱯᱚᱱ᱾ ᱵᱟᱰᱟᱭ ᱧᱟᱢ ᱟᱠᱟᱱᱟ, ᱡᱟᱦᱟᱸᱭ ᱫᱚ ᱵᱟᱨ ᱜᱮᱞᱮ ᱜᱤᱫᱽᱨᱟᱹ ᱮᱸᱜᱟᱛ ᱦᱚᱸ ᱠᱟᱱᱟᱭ᱾ ᱚᱲᱟᱜ ᱨᱮ ᱛᱤᱨᱤ ᱡᱩᱨᱩ ᱛᱟᱦᱮᱱ ᱛᱩᱞᱩᱡ, ᱚᱲᱟᱜ ᱨᱮ ᱵᱟᱨᱭᱟ ᱪᱟᱸᱫᱚ ᱵᱟᱨᱟᱵᱟᱨᱤ ᱵᱚᱸᱜᱟ ᱞᱮᱠᱟᱱ ᱠᱤᱱ ᱜᱤᱫᱽᱨᱟᱹ ᱛᱟᱦᱮᱱ ᱛᱩᱞᱩᱡ, ᱪᱮᱫ ᱟᱥᱟᱛᱮ, ᱪᱮᱫ ᱠᱟᱛᱷᱟ ᱛᱮ, ᱚᱠᱟ ᱠᱟᱛᱷᱟ ᱛᱮ ᱵᱤᱢᱚᱞ ᱵᱟᱹᱵᱩ ᱫᱚ ᱫᱩᱞᱟᱹᱲ ᱨᱮ ᱡᱤᱣᱤ ᱫᱟᱲᱮ ᱠᱮᱫ ᱛᱟᱭᱟᱭ? ᱫᱮᱞᱟ ᱵᱚᱱ ᱛᱚᱞᱟᱥ ᱞᱮᱜᱮ, ᱚᱠᱟᱨᱮ ᱢᱮᱱᱟᱭᱟ ᱵᱤᱱᱚᱭ ᱵᱟᱹᱵᱩ, ᱚᱠᱟ ᱨᱮᱠᱚ ᱛᱚᱯᱟ ᱞᱮᱫᱮᱭᱟ, ᱚᱠᱟᱨᱮ ᱥᱮᱭᱟ ᱛᱟᱭᱚᱢ ᱚᱠᱚᱭ ᱯᱟᱸᱡᱟ ᱧᱟᱢ ᱠᱮᱫᱮᱭᱟᱭ? ᱠᱚᱭᱚᱜ ᱨᱮᱵᱚᱱ ᱛᱟᱦᱮᱱ ᱢᱟ ᱥᱟᱱᱛᱟᱞᱤ ᱱᱤᱭᱩᱡᱽ ᱨᱮ᱾ ᱯᱟᱨᱚᱢᱮᱱ 18 ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱨᱮᱭᱟᱜ ᱫᱚᱠᱠᱷᱤᱱ ᱫᱤᱱᱟᱡᱽᱯᱩᱨ ᱡᱮᱞᱟ ᱜᱚᱝᱜᱟᱨᱟᱢᱯᱩᱨ ᱵᱞᱚᱠ ᱱᱟᱨᱟᱭᱚᱱᱯᱩᱨ ᱦᱚᱲ ᱥᱚᱢᱟᱡᱽ ᱠᱩᱢᱩᱴ ᱯᱟᱦᱴᱟ ᱠᱷᱚᱱ ᱥᱚᱢᱟᱡᱽ ᱥᱩᱥᱟᱹᱨᱤᱭᱟᱹ ᱠᱚ ᱛᱚᱯᱚᱱ ᱨᱮᱱ ᱵᱤᱫᱷᱟᱭᱚᱠ ᱢᱟᱱᱚᱛᱟᱱ ᱵᱩᱫᱷᱚᱨᱟᱭ ᱴᱩᱰᱩ ᱥᱟᱶ ᱟᱯᱱᱟᱨᱟᱜ ᱮᱞᱟᱠᱟ ᱩᱛᱱᱟᱹᱣ ᱵᱟᱵᱚᱛ 10 ᱜᱚᱴᱟᱝ ᱫᱟᱹᱵᱤ ᱟᱛᱮ ᱠᱚ ᱧᱟᱯᱟᱢ ᱮᱱᱟ᱾ ᱱᱚᱰᱮ ᱥᱮᱴᱮᱨ ᱠᱚ ᱛᱟᱦᱮᱸ ᱠᱟᱱᱟ ᱫᱤᱱᱟᱡᱽᱯᱩᱨ ᱨᱮᱱ ᱥᱚᱢᱟᱡᱽ ᱫᱚᱨᱚᱫᱤᱭᱟᱹ ᱟᱞᱵᱤᱱᱩᱥ ᱦᱟᱸᱥᱫᱟ, ᱥᱟᱶᱦᱮᱫ ᱫᱚᱨᱚᱫᱤᱭᱟᱹ ᱢᱟᱱᱚᱛᱟᱱ ᱠᱤᱥᱴᱚ ᱢᱩᱨᱢᱩ, ᱥᱚᱝᱥᱛᱷᱟ ᱨᱮᱱ ᱥᱮᱠᱨᱮᱴᱟᱨᱤ ᱢᱟᱱᱚᱛᱟᱱ ᱢᱟᱴᱷᱩ ᱦᱟᱸᱥᱫᱟ ᱥᱟᱶᱛᱮ ᱟᱨᱦᱚᱸ ᱟᱭᱢᱟ ᱥᱟᱶᱛᱟ ᱫᱚᱨᱚᱫᱤᱭᱟᱹ ᱠᱚ᱾ ᱵᱤᱫᱷᱟᱭᱚᱠ ᱢᱟᱱᱚᱛᱟᱱ ᱵᱩᱫᱷᱚᱨᱟᱭ ᱴᱩᱰᱩ ᱫᱚ ᱵᱟᱦᱟ ᱛᱷᱩᱯᱱᱟᱹ ᱮᱢ ᱠᱟᱛᱮ ᱠᱚ ᱢᱟᱱᱚᱛ ᱠᱮᱫᱮᱭᱟ, ᱥᱟᱶᱛᱮ ᱫᱟᱹᱵᱤ ᱥᱟᱠᱟᱢ ᱠᱚ ᱪᱟᱞ ᱟᱫᱮᱭᱟ᱾ ᱫᱟᱹᱵᱤ ᱠᱚᱫᱚ ᱛᱟᱦᱮᱸ ᱠᱟᱱ ᱛᱟᱠᱚᱣᱟ, 30 ᱡᱩᱱ ᱫᱚ ᱡᱟᱹᱛᱤᱭᱟᱹᱨᱤ ᱦᱩᱞ ᱫᱤᱵᱚᱥ ᱥᱟᱶᱛᱮ ᱥᱚᱨᱠᱟᱨᱤ ᱪᱷᱩᱴᱤ ᱢᱮᱱᱛᱮ ᱯᱟᱞᱚᱱ ᱦᱩᱭᱩᱜ ᱢᱟ, ᱟᱹᱫᱤᱵᱟᱹᱥᱤ ᱠᱚᱣᱟᱜ ᱡᱟᱭᱜᱟ ᱡᱩᱢᱤ ᱠᱚ ᱟᱯᱱᱟᱨᱟᱜ ᱦᱚᱠ ᱟᱹᱭᱫᱟᱹᱨ ᱞᱮᱠᱟᱛᱮ ᱨᱩᱠᱷᱤᱭᱟᱹ ᱦᱩᱭᱩᱜ ᱢᱟ, ᱟᱹᱫᱤᱵᱟᱹᱥᱤ ᱦᱳᱥᱴᱮᱞ ᱠᱚ ᱱᱟᱭ ᱱᱟᱯᱟᱭ ᱛᱮ ᱪᱟᱹᱞᱩ ᱨᱩᱣᱟᱹᱲᱚᱜ ᱢᱟ, ᱯᱷᱮᱠ ᱮᱥᱴᱤ ᱥᱟᱨᱴᱤᱯᱷᱤᱠᱮᱴ ᱟᱹᱛᱤᱭᱟᱹᱣ ᱵᱚᱱᱫᱚᱜ ᱢᱟ, 100 ᱫᱤᱱ ᱨᱮᱭᱟᱜ ᱠᱟᱹᱢᱤ ᱵᱟᱫᱟᱞ ᱛᱮ 200 ᱫᱤᱱ ᱨᱮᱭᱟᱜ ᱠᱟᱹᱢᱤ ᱦᱩᱭᱩᱜ ᱢᱟ, ᱟᱹᱫᱤᱵᱟᱹᱥᱤ ᱠᱚᱣᱟᱜ ᱮᱞᱟᱠᱟ ᱠᱚᱨᱮ ᱦᱚᱨ ᱰᱟᱦᱟᱨ, ᱵᱨᱤᱡᱽ, ᱯᱟᱠᱟ ᱵᱮᱱᱟᱣ ᱞᱟᱹᱠᱛᱤ ᱢᱮᱱᱟᱜᱼᱟ, ᱱᱚᱝᱠᱟᱱᱟᱜ ᱟᱨᱦᱚᱸ ᱟᱭᱢᱟ ᱫᱟᱹᱵᱤ ᱠᱚ ᱥᱟᱢᱟᱝ ᱠᱮᱫᱟ᱾ ᱱᱚᱣᱟ ᱠᱚ ᱫᱟᱹᱵᱤ ᱟᱨᱦᱚᱸ ᱰᱤᱮᱢ, ᱮᱥᱰᱤᱳ, ᱵᱤᱥᱤᱰᱟᱵᱞᱤᱭᱩ, ᱵᱤᱰᱤᱳ, ᱜᱚᱝᱜᱟᱨᱟᱢᱯᱩᱨ ᱮᱢᱮᱞᱮ ᱟᱨ ᱠᱩᱥᱢᱩᱫᱤ 3 ᱱᱚᱢᱵᱚᱨ ᱵᱮᱞᱵᱟᱨᱤ ᱯᱨᱚᱫᱷᱟᱱ ᱦᱚᱸᱠᱚ ᱪᱟᱞ ᱟᱫᱮᱭᱟ᱾ ᱱᱚᱣᱟ ᱠᱚ ᱫᱟᱹᱵᱤ ᱡᱩᱫᱤ ᱵᱟᱝ ᱠᱚ ᱢᱟᱱᱟᱣ ᱵᱟᱛᱟᱣᱟ, ᱮᱱᱠᱷᱟᱱ ᱛᱟᱭᱚᱢ ᱫᱟᱨᱟᱢ ᱱᱚᱣᱟ ᱠᱚ ᱫᱟᱹᱵᱤ ᱞᱟᱹᱭᱛᱮ ᱢᱟᱨᱟᱝ ᱦᱩᱞᱥᱟᱹᱭ ᱨᱮᱠᱚ ᱟᱬᱜᱚᱱᱟ ᱢᱮᱱᱛᱮ ᱦᱚᱸᱠᱚ ᱞᱟᱹᱭ ᱦᱚᱴᱚ ᱠᱟᱫᱟ᱾ ᱟᱵᱚ ᱟᱹᱰᱤ ᱯᱷᱟᱨᱟᱠ ᱨᱮᱱ ᱜᱤᱫᱽᱨᱟᱹ ᱟᱹᱰᱤ ᱢᱚᱡᱽ ᱯᱟᱲᱦᱟᱣ ᱥᱩᱵᱤᱫᱷᱟ ᱵᱟᱠᱚ ᱧᱟᱢ ᱠᱷᱟᱹᱛᱤᱨ ᱛᱮ ᱥᱚᱨᱠᱟᱨ ᱡᱟᱦᱟᱸ ᱦᱳᱥᱴᱮᱞᱮ ᱛᱮᱭᱟᱨ ᱟᱠᱟᱫ, ᱱᱚᱣᱟ ᱦᱳᱥᱴᱮᱞ ᱦᱚᱸ ᱟᱹᱰᱤ ᱟᱭᱢᱟ ᱜᱮ ᱵᱚᱱᱫᱚ ᱟᱠᱟᱱᱟ᱾ ᱱᱚᱣᱟ ᱦᱚᱸ ᱟᱹᱰᱤ ᱟᱵᱚ ᱥᱚᱢᱟᱡᱽ ᱨᱮᱭᱟᱜ ᱢᱤᱫᱴᱮᱱ ᱚᱥᱩᱵᱤᱫᱷᱟ᱾ ᱛᱚ ᱤᱧ ᱢᱤᱫᱴᱟᱝ ᱴᱨᱟᱭᱵᱮᱞ ᱥᱤᱴ ᱠᱷᱚᱱ ᱡᱤᱛᱟᱹᱣ, ᱚᱨᱛᱷᱟᱛ ᱛᱚᱯᱚᱱ ᱵᱤᱫᱷᱟᱱ ᱥᱚᱵᱷᱟ ᱡᱟᱦᱟᱸ ᱟᱹᱫᱤᱵᱟᱹᱥᱤ ᱥᱚᱝᱨᱚᱠᱠᱷᱤᱛᱚ ᱥᱤᱴ ᱠᱷᱚᱱ ᱡᱤᱛᱟᱹᱣ ᱠᱟᱛᱮ ᱤᱧ ᱱᱚᱣᱟ ᱜᱮ ᱤᱧ ᱟᱯᱮ ᱴᱷᱮᱱ ᱱᱚᱣᱟ ᱜᱮ ᱤᱧᱟᱹᱜ ᱢᱤᱫᱴᱮᱡ ᱨᱚᱲ ᱛᱤᱧ, ᱡᱮ ᱡᱟᱛᱮ ᱟᱵᱚ ᱥᱟᱱᱛᱟᱞ ᱠᱚ ᱥᱮ ᱟᱹᱫᱤᱵᱟᱹᱥᱤ ᱠᱚᱣᱟᱜ ᱵᱷᱟᱹᱞᱟᱹᱭ ᱦᱩᱭᱩᱜ, ᱟᱨ ᱪᱮᱫ ᱞᱮᱠᱟ ᱛᱮ ᱵᱷᱟᱹᱞᱟᱹᱭ ᱦᱩᱭᱩᱜᱼᱟ, ᱟᱨ ᱱᱚᱜᱼᱚᱭ ᱡᱮ ᱱᱩᱱᱟᱹᱜ ᱱᱟᱦᱟᱪᱟᱨ, ᱱᱩᱱᱟᱹᱜ ᱜᱟᱱ ᱱᱚᱜᱼᱚᱭ ᱵᱚᱱ ᱴᱷᱚᱠᱟ ᱦᱚᱪᱚᱜ ᱠᱟᱱ, ᱡᱟᱛᱮ ᱟᱞᱚ ᱵᱚᱱ ᱴᱷᱚᱠᱟᱜ, ᱱᱚᱣᱟ ᱞᱟᱹᱜᱤᱫ ᱛᱮ ᱡᱟᱛᱮ ᱤᱧ ᱵᱤᱫᱷᱟᱱ ᱥᱚᱵᱷᱟ ᱨᱮ ᱱᱚᱣᱟᱧ ᱨᱚᱲ ᱨᱟᱠᱟᱵᱟ, ᱟᱨ ᱟᱵᱚᱣᱟᱜ ᱡᱟᱛᱮ ᱱᱚᱣᱟ ᱚᱥᱩᱵᱤᱫᱷᱟ ᱠᱷᱚᱱ ᱟᱵᱚ ᱢᱩᱠᱛᱤ ᱵᱚᱱ ᱧᱟᱢ, ᱱᱚᱣᱟ ᱜᱮ ᱤᱧᱟᱹᱜ ᱪᱮᱥᱴᱟ ᱛᱟᱦᱮᱱᱟ᱾ ᱡᱚᱦᱟᱨ᱾ ᱯᱚᱪᱷᱤᱢ ᱵᱟᱝᱞᱟ ᱯᱚᱱᱚᱛ ᱨᱮ ᱦᱚᱞᱟ ᱢᱮᱱᱫᱚ ᱯᱟᱨᱚᱢᱮᱱ 20 ᱡᱩᱞᱟᱭ ᱢᱟᱹᱦᱤᱛ ᱦᱤᱞᱳᱜ 10 ᱪᱟᱱᱟᱪ ᱵᱤᱱᱤᱰ ᱨᱮᱭᱟᱜ ᱚᱨᱡᱚ ᱠᱚ ᱧᱟᱢ ᱠᱮᱫᱟ᱾ ᱢᱚᱫᱽᱫᱷᱚ ᱥᱤᱠᱠᱷᱟ ᱯᱚᱨᱥᱚᱫ ᱨᱮᱱ ᱥᱚᱵᱷᱟᱯᱚᱛᱤ ᱠᱚᱞᱭᱟᱱᱢᱚᱭ ᱜᱚᱝᱜᱳᱯᱟᱫᱷᱭᱟᱭ ᱟᱹᱰᱤ ᱱᱟᱭ ᱱᱟᱯᱟᱭ ᱛᱮ ᱱᱚᱣᱟ ᱚᱨᱡᱚᱭ ᱩᱪᱷᱟᱹᱱ ᱠᱮᱫᱟ᱾ ᱢᱟᱱᱚᱛᱟᱱ ᱜᱚᱢᱠᱮ ᱫᱚᱭ ᱞᱟᱹᱭ ᱟᱠᱟᱫᱟ, 100 ᱥᱟᱭ ᱦᱤᱸᱥ ᱯᱟᱹᱴᱷᱩᱣᱟᱹ ᱠᱚ ᱯᱟᱥ ᱟᱠᱟᱫᱟ᱾ ᱡᱚᱛᱚ ᱠᱷᱚᱱ ᱰᱷᱮᱨ 687 ᱱᱚᱢᱵᱚᱨ ᱧᱟᱢ ᱠᱟᱛᱮ ᱠᱚ ᱯᱟᱥ ᱟᱠᱟᱫᱟ᱾ ᱱᱤᱭᱟᱹ ᱥᱮᱨᱢᱟ ᱫᱚ ᱢᱳᱴ 10,78,748 ᱡᱚᱱ ᱯᱟᱹᱴᱷᱩᱣᱟᱹ ᱠᱚ ᱛᱟᱦᱮᱸ ᱠᱟᱱᱟ᱾ ᱱᱩᱠᱩ ᱠᱚ ᱢᱩᱫᱽᱨᱮ ᱠᱩᱲᱤ ᱜᱤᱫᱽᱨᱟᱹ ᱜᱮ ᱡᱟᱹᱥᱛᱤ ᱫᱚᱠᱚ ᱛᱟᱦᱮᱸ ᱠᱟᱱᱟ ᱠᱚᱲᱟ ᱜᱤᱫᱽᱨᱟᱹ ᱠᱷᱚᱱ ᱫᱚ᱾ ᱠᱳᱵᱷᱤᱰ ᱠᱷᱟᱹᱛᱤᱨ ᱛᱮ ᱮᱴᱟᱜ ᱡᱟᱦᱟᱱ ᱩᱯᱟᱹᱭ ᱵᱟᱝ ᱧᱟᱢ ᱞᱮᱱ ᱠᱷᱟᱹᱛᱤᱨ ᱛᱮ ᱱᱤᱭᱟᱹ ᱵᱟᱨ ᱫᱚ ᱥᱚᱢᱟᱡᱽ ᱨᱮᱱ ᱟᱨᱦᱚᱸ ᱟᱭᱢᱟ ᱞᱮᱠᱟᱱ ᱦᱚᱲᱟᱜ ᱢᱚᱛᱟᱢᱚᱛ ᱦᱟᱛᱟᱣ ᱠᱟᱛᱮ ᱜᱮ ᱯᱚᱪᱷᱤᱢ ᱵᱟᱝᱞᱟ ᱯᱚᱱᱚᱛ ᱥᱚᱨᱠᱟᱨ ᱱᱤᱭᱟᱹ ᱫᱷᱟᱣ ᱫᱚ 10 ᱪᱟᱱᱟᱪ ᱨᱮᱭᱟᱜ ᱵᱤᱱᱤᱰ ᱫᱚᱭ ᱵᱟᱹᱛᱤᱞ ᱠᱮᱫᱟ᱾ ᱯᱟᱹᱴᱷᱩᱣᱟᱹ ᱠᱚᱣᱟᱜ ᱢᱟᱲᱟᱝ ᱛᱮᱭᱟᱜ ᱱᱚᱢᱵᱚᱨ ᱠᱚ ᱥᱟᱢᱟᱝ ᱠᱟᱛᱮ ᱜᱮ ᱱᱤᱭᱟᱹ ᱵᱟᱨ ᱫᱚ ᱵᱤᱱᱤᱰ ᱨᱮᱭᱟᱜ ᱚᱨᱡᱚ ᱫᱚᱠᱚ ᱩᱰᱩᱠ ᱟᱠᱟᱫᱟ᱾ ᱟᱨ ᱚᱱᱟ ᱠᱷᱟᱹᱛᱤᱨ ᱜᱮ ᱯᱩᱭᱞᱩ, ᱫᱚᱥᱟᱨ, ᱛᱮᱥᱟᱨ ᱦᱟᱢᱮᱴᱟᱱ ᱯᱟᱹᱴᱷᱩᱣᱟᱹ ᱠᱚᱣᱟᱜ ᱧᱩᱛᱩᱢ ᱫᱚ ᱵᱟᱝ ᱮᱢ ᱟᱠᱟᱱᱟ᱾ ᱢᱮᱱᱠᱷᱟᱱ ᱚᱨᱡᱚ ᱢᱚᱱ ᱠᱩᱥᱤ ᱵᱟᱝ ᱦᱩᱭ ᱞᱮᱱᱠᱷᱟᱱ, ᱠᱳᱵᱷᱤᱰ ᱯᱚᱨᱤᱥᱛᱷᱤᱛᱤ ᱥᱟᱵᱷᱟᱵᱤᱠ ᱦᱩᱭ ᱞᱮᱱᱠᱷᱟᱱ ᱜᱮ ᱵᱚᱱᱚᱫᱚᱞ ᱞᱮᱠᱟᱛᱮ ᱵᱟᱪᱷᱚᱱ ᱠᱟᱛᱮ ᱟᱨᱦᱚᱸ ᱵᱤᱱᱤᱰ ᱠᱚ ᱮᱢ ᱫᱟᱲᱮᱭᱟᱜᱼᱟ ᱯᱟᱹᱴᱷᱩᱣᱟᱹ ᱠᱚ᱾ ᱢᱮᱱᱠᱷᱟᱱ ᱧᱟᱢ ᱟᱠᱟᱱ ᱚᱨᱡᱚ ᱫᱚ ᱵᱟᱹᱛᱤᱞ ᱠᱟᱛᱮ ᱮᱴᱟᱜ ᱵᱤᱱᱤᱰ ᱦᱟᱛᱟᱜᱼᱟ᱾ ᱟᱨᱦᱚᱸᱭ ᱞᱟᱹᱭ ᱥᱚᱫᱚᱨ ᱟᱠᱟᱫᱟ, ᱯᱚᱪᱷᱤᱢ ᱵᱟᱝᱞᱟ ᱯᱚᱱᱚᱛ ᱨᱮᱭᱟᱜ ᱥᱟᱱᱟᱢ ᱡᱮᱞᱟ ᱨᱮᱜᱮ 49 ᱜᱚᱴᱟᱝ ᱠᱮᱢᱯ ᱚᱯᱷᱤᱥ ᱠᱷᱚᱱ ᱥᱠᱩᱞ ᱨᱮᱱ ᱢᱟᱪᱮᱫ ᱠᱚ ᱢᱟᱨᱠᱥᱤᱴ, ᱥᱟᱨᱴᱤᱯᱷᱤᱠᱮᱴ, ᱮᱰᱢᱤᱴ ᱠᱟᱨᱰ ᱮᱢᱟ ᱠᱚ ᱦᱩᱭᱩᱜᱼᱟ᱾ ᱟᱨ ᱯᱟᱹᱴᱷᱩᱣᱟᱹ ᱠᱚᱫᱚ ᱫᱟᱨᱟᱭ ᱠᱟᱱ ᱵᱩᱫᱷᱵᱟᱨ ᱦᱤᱞᱳᱜ ᱠᱷᱚᱱ ᱜᱮ ᱢᱟᱨᱠᱥᱤᱴ ᱥᱮ ᱥᱤᱫ ᱥᱟᱠᱟᱢ ᱫᱚᱠᱚ ᱧᱟᱢ ᱫᱟᱲᱮᱭᱟᱜᱼᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾